ᱟᱹᱫᱤᱢ ᱥᱟᱱᱛᱟᱲ, ᱢᱟᱱᱚᱛᱟᱱ ᱨᱟᱢᱮᱥᱣᱚᱨ ᱢᱩᱨᱢᱩ ᱜᱚᱢᱠᱮᱭᱟᱜ ᱚᱞ ᱛᱩᱢᱟᱹᱞ ᱪᱷᱟᱹᱴᱭᱟᱹᱨ ᱵᱤᱱᱛᱤ ᱨᱮᱭᱟᱜ ᱮᱭᱟᱭᱟᱱᱟᱜ ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱩᱱ ᱚᱠᱛᱚ ᱨᱮᱱᱟᱜ ᱫᱷᱟᱹᱨᱛᱤ ᱯᱩᱨᱤ ᱢᱟ ᱢᱟᱹᱲᱩᱨ ᱟᱠᱟᱱ ᱫᱷᱟᱹᱨᱛᱤ ᱯᱩᱨᱤ᱾ ᱚᱸᱰᱮ ᱫᱚ ᱫᱟᱜ ᱜᱮ ᱵᱟᱝ ᱛᱟᱦᱮᱱ ᱠᱟᱱ ᱛᱟᱦᱮᱸᱫ᱾ ᱠᱷᱟᱱ ᱱᱚᱣᱟ ᱢᱟ ᱵᱟᱰᱟᱭ ᱠᱟᱛᱷᱟ, ᱫᱟᱜ ᱵᱟᱝ ᱛᱟᱦᱮᱸ ᱞᱮᱱ ᱨᱮᱫᱚ ᱟᱨᱡᱟᱣ ᱜᱮ ᱚᱱᱮ ᱦᱟᱹᱯᱤᱫ ᱨᱮᱜᱮ ᱛᱟᱦᱮᱱᱟ᱾ ᱚᱱᱟᱛᱮ ᱩᱱ ᱚᱱᱟ ᱫᱷᱟᱹᱨᱛᱤ ᱯᱩᱨᱤ ᱨᱮᱫᱚ ᱡᱚᱢᱟᱜ ᱧᱩᱣᱟᱜ ᱚᱱᱠᱟᱱ ᱞᱮᱠᱟᱱᱟᱜ ᱫᱚ ᱚᱸᱰᱮ ᱫᱚ ᱪᱮᱫ ᱦᱚᱸ ᱜᱮ ᱵᱟᱝ ᱛᱟᱦᱮᱸ ᱠᱟᱱᱟ᱾ ᱚᱱᱟ ᱠᱷᱟᱹᱛᱤᱨ ᱞᱤᱴᱟᱹ ᱜᱚᱸᱥᱟᱭ ᱫᱚ ᱩᱱᱨᱮ ᱩᱱᱠᱤᱱ ᱢᱟᱹᱱᱢᱤ ᱜᱤᱫᱽᱨᱟᱹ ᱠᱤᱱ ᱞᱟᱹᱜᱤᱫ ᱛᱮ ᱡᱚᱢᱟᱜ ᱧᱩᱣᱟᱜ ᱟᱹᱜᱩᱭ ᱞᱟᱹᱜᱤᱫ ᱛᱮ ᱫᱤᱱᱟᱹᱢ ᱜᱮ ᱟᱫᱚ ᱚᱱᱟ ᱥᱚᱨᱚᱜᱽ ᱯᱩᱨᱤ ᱛᱮᱭ ᱨᱟᱠᱟᱵ ᱪᱟᱞᱟᱜ ᱠᱟᱱ ᱛᱟᱦᱮᱸᱫ᱾ ᱚᱱᱮ ᱟᱫᱚ ᱩᱱᱠᱤᱱ ᱢᱟᱹᱱᱢᱤ ᱜᱤᱫᱽᱨᱟᱹ ᱠᱤᱱᱮ ᱵᱟᱹᱜᱤ ᱦᱚᱴᱚᱣᱟᱠᱤᱱ ᱚᱠᱛᱚ ᱩᱱᱠᱤᱱ ᱫᱚ ᱡᱟᱦᱟᱱ ᱪᱤᱞᱤ ᱠᱚ ᱚᱱᱟ ᱯᱷᱟᱸᱠ ᱨᱮ ᱟᱞᱚ ᱠᱚ ᱡᱟᱦᱟᱸ ᱪᱤᱠᱟᱹ ᱠᱤᱱ, ᱚᱱᱟ ᱞᱟᱹᱜᱤᱫ ᱴᱷᱟᱹᱠᱩᱨ ᱴᱷᱮᱱᱮ ᱱᱮᱦᱚᱨ ᱮᱱᱟ᱾ ᱩᱱᱨᱮ ᱵᱟᱨᱭᱟ ᱥᱮᱛᱟ ᱩᱱᱤ ᱫᱚᱭ ᱛᱮᱭᱟᱨ ᱦᱚᱪᱚ ᱞᱮᱫᱮᱭᱟ᱾ ᱩᱱᱠᱤᱱ ᱥᱮᱛᱟ ᱠᱤᱱᱟᱜ ᱧᱩᱛᱩᱢ ᱫᱚ ᱛᱟᱦᱮᱸ ᱠᱟᱱᱟ ᱥᱤᱧ ᱥᱮᱛᱟ ᱟᱨ ᱞᱟᱜᱽᱨᱩ ᱥᱮᱛᱟ᱾ ᱚᱱᱮ ᱞᱤᱴᱟᱹ ᱜᱚᱸᱥᱟᱭ ᱵᱟᱝ ᱮ ᱛᱟᱦᱮᱱ ᱚᱠᱛᱚ ᱨᱮᱫᱚ ᱩᱱᱠᱤᱱ ᱥᱤᱧ ᱥᱮᱛᱟ, ᱞᱟᱜᱽᱨᱩ ᱥᱮᱛᱟ ᱠᱤᱱ ᱜᱮ ᱩᱱᱠᱤᱱ ᱢᱟᱹᱱᱢᱤ ᱜᱤᱫᱽᱨᱟᱹ ᱠᱤᱱ ᱫᱚᱠᱤᱱ ᱦᱚᱨᱦᱚ ᱠᱟᱠᱤᱱ ᱛᱟᱦᱮᱸᱫ᱾ ᱚᱱᱮ ᱟᱫᱚ ᱫᱤᱱᱟᱹᱢ ᱜᱮ ᱞᱤᱴᱟᱹ ᱜᱚᱸᱥᱟᱭ ᱫᱚ ᱢᱟᱹᱱᱢᱤ ᱜᱤᱫᱽᱨᱟᱹ ᱠᱤᱱ ᱵᱟᱠᱷᱨᱟ ᱛᱮ ᱥᱚᱨᱚᱜᱽ ᱯᱩᱨᱤ ᱠᱷᱚᱱ ᱡᱚᱢᱟᱜ ᱧᱩᱣᱟᱜ ᱟᱹᱜᱩᱭ ᱛᱮ ᱞᱟᱸᱜᱟ ᱪᱟᱵᱟᱜ ᱠᱟᱱ ᱨᱮᱫᱚ, ᱩᱱᱨᱮ ᱱᱚᱣᱟ ᱫᱷᱟᱹᱨᱛᱤ ᱯᱩᱨᱤ ᱨᱮᱜᱮ ᱪᱤᱠᱟᱹᱛᱮ ᱡᱚᱢᱟᱜ ᱧᱩᱣᱟᱜ ᱟᱨᱡᱟᱣ ᱦᱩᱭᱩᱜᱼᱟ, ᱚᱱᱟ ᱵᱟᱠᱷᱨᱟ ᱛᱮ ᱩᱱᱤ ᱫᱚ ᱟᱫᱚᱭ ᱩᱭᱦᱟᱹᱨ ᱵᱷᱟᱹᱵᱤᱛ ᱠᱮᱫᱼᱟ᱾ ᱛᱮᱵᱟᱜ ᱦᱚᱸ ᱩᱱ ᱨᱮᱫᱚᱭ ᱛᱮᱵᱟᱜ ᱧᱟᱢ ᱠᱮᱫᱼᱟ, ᱫᱟᱜ ᱵᱮᱜᱚᱨ ᱟᱨᱡᱟᱣ ᱫᱚ ᱵᱟᱝ ᱜᱟᱱᱚᱜᱼᱟ᱾ ᱚᱱᱟᱛᱮ ᱯᱳᱭᱞᱳ ᱩᱱᱤ ᱫᱚ ᱢᱟᱹᱲᱩᱨ ᱟᱠᱟᱱ ᱫᱷᱟᱹᱨᱛᱤᱯᱩᱨᱤ ᱨᱮ ᱫᱟᱜ ᱥᱮᱛᱮᱝ ᱦᱚᱪᱚᱭ ᱨᱮᱭᱟᱜ ᱮ ᱨᱤᱠᱟᱹ ᱠᱮᱫᱟ᱾ ᱩᱱᱨᱮ ᱩᱱᱤ ᱫᱚ ᱥᱚᱨᱚᱜᱽᱯᱩᱨᱤ ᱨᱮᱱ ᱩᱱᱠᱩ ᱥᱟᱱᱟᱢ ᱫᱮᱵ ᱫᱮᱵᱟᱞᱳᱠ ᱠᱚ ᱥᱟᱶᱛᱮ ᱠᱟᱛᱮᱫ ᱠᱟᱹᱠᱷᱩᱣᱟᱹ ᱠᱩᱰᱤᱭᱟᱛᱮᱫ ᱱᱚᱣᱟ ᱫᱷᱟᱹᱨᱛᱤᱯᱩᱨᱤ ᱨᱮ ᱠᱩᱧ ᱞᱟ ᱞᱟᱹᱜᱤᱫ ᱛᱮ ᱩᱱᱠᱩ ᱠᱚᱭ ᱟᱹᱜᱩ ᱠᱮᱫ ᱠᱚᱣᱟ᱾ ᱚᱱᱟ ᱠᱟᱛᱷᱟ ᱜᱮ ᱦᱟᱸᱜ ᱚᱱᱮ ᱛᱟᱭᱚᱢ ᱥᱮᱫ ᱨᱤᱧ ᱛᱷᱩᱛᱤᱭᱟᱵᱚᱱᱟ᱾ ᱛᱟᱭᱚᱢ ᱛᱮ ᱩᱱᱠᱤᱱ ᱴᱷᱟᱹᱠᱩᱨ ᱥᱤᱨᱡᱚᱱ ᱦᱟᱥᱟ ᱨᱮᱱ ᱵᱮᱱᱟᱣ ᱢᱟᱹᱱᱢᱤ ᱜᱤᱫᱽᱨᱟᱹ ᱠᱤᱱ ᱫᱚ ᱦᱟᱨᱟ ᱦᱚᱸᱠᱤᱱ ᱦᱟᱨᱟᱭᱮᱱᱟ᱾ ᱥᱟᱱᱟᱢ ᱠᱚ ᱛᱟᱞᱟᱨᱮ ᱩᱱᱨᱮ ᱩᱱᱠᱤᱱᱟᱜ ᱩᱯᱨᱩᱢ ᱫᱚ ᱟᱫᱚ ᱦᱩᱭᱮᱱ ᱛᱟᱹᱠᱤᱱᱟ ᱫᱮ ᱵᱚᱝᱥᱚ ᱟᱨ ᱡᱚᱫᱩ ᱵᱚᱝᱥᱚ᱾ ᱢᱮᱱᱮᱫ ᱩᱱᱠᱤᱱ ᱨᱮᱱ ᱡᱟᱹᱲ ᱠᱚᱫᱚ ᱩᱱᱨᱮ ᱚᱱᱮ ᱚᱱᱟ ᱫᱮ ᱵᱚᱝᱥᱚ, ᱡᱚᱫᱩ ᱵᱚᱝᱥᱚ ᱞᱮᱠᱟ ᱛᱮᱠᱚ ᱴᱷᱟᱹᱣᱠᱟᱹᱭᱮᱱᱟ᱾ ᱟᱫᱚ ᱚᱱᱮ ᱩᱱᱠᱩ ᱫᱮ ᱵᱚᱝᱥᱚ, ᱡᱚᱫᱩ ᱵᱚᱝᱥᱚ ᱠᱚ ᱚᱲᱟᱜ ᱨᱮ ᱢᱤᱫ ᱚᱠᱛᱚ ᱢᱤᱫᱴᱟᱝ ᱵᱟᱞᱮ ᱜᱤᱫᱽᱨᱟᱹᱭ ᱚᱢᱚᱱ ᱞᱮᱱ ᱨᱮᱫᱚ, ᱩᱱ ᱩᱱᱤ ᱵᱟᱞᱮ ᱜᱤᱫᱽᱨᱟᱹᱣᱟᱜ ᱚᱱᱟ ᱚᱢᱚᱱᱚᱜ ᱵᱟᱠᱷᱨᱟ ᱛᱮᱱᱟᱜ ᱪᱷᱩᱛ ᱯᱷᱮᱲᱟᱣ ᱠᱟᱹᱢᱤ ᱠᱚᱫᱚ ᱩᱱᱤ ᱞᱤᱴᱟᱹ ᱜᱚᱸᱥᱟᱭ ᱜᱮ ᱩᱱᱨᱮᱭ ᱠᱟᱹᱢᱤ ᱞᱮᱫ ᱛᱟᱦᱮᱸᱫ᱾ ᱚᱱᱮ ᱚᱱᱟ ᱜᱮ ᱛᱟᱦᱮᱸ ᱠᱟᱱᱟ ᱢᱟᱹᱱᱢᱤ ᱢᱩᱫᱽ ᱨᱮᱫᱚ ᱡᱟᱱᱟᱢᱚᱜ ᱚᱠᱛᱚ ᱨᱮᱱᱟᱜ ᱫᱚ ᱯᱳᱭᱞᱳ ᱪᱷᱩᱛ ᱯᱷᱮᱲᱟᱣ ᱠᱟᱹᱢᱤ᱾ ᱱᱚᱜᱼᱚᱭ ᱱᱚᱣᱟ ᱚᱠᱛᱚ ᱚᱱᱮ ᱩᱱᱤ ᱞᱤᱴᱟᱹ ᱜᱚᱸᱥᱟᱭ ᱫᱚ ᱪᱷᱩᱛ ᱯᱷᱮᱲᱟᱣ ᱛᱟᱭᱚᱢ ᱩᱱᱤ ᱦᱟᱞᱮᱭ ᱠᱷᱟᱞᱟᱥ ᱟᱠᱟᱱ ᱟᱭᱳ ᱦᱚᱲ ᱫᱚ ᱟᱹᱰᱤ ᱞᱟᱜᱮ ᱫᱷᱟᱨᱟ ᱦᱚᱲᱢᱚ ᱠᱚ ᱦᱟᱣᱮᱫᱚᱜ ᱛᱟᱭ ᱢᱟ ᱟᱨ ᱚᱱᱮ ᱟᱡᱟᱜ ᱚᱱᱟ ᱚᱫᱟ ᱦᱚᱲᱢᱚ ᱨᱮ ᱡᱟᱦᱟᱱ ᱨᱳᱜᱽ ᱟᱡᱟᱨ ᱠᱚ ᱟᱞᱚ ᱥᱮᱴᱮᱨᱚᱜ ᱢᱟ, ᱚᱱᱟ ᱞᱟᱹᱜᱤᱫ ᱱᱤᱢ ᱫᱟᱜ ᱢᱟᱹᱰᱤ ᱛᱮᱭᱟᱨ ᱦᱚᱪᱚ ᱠᱟᱛᱮᱫ ᱚᱱᱟᱭ ᱵᱚᱸᱜᱟ ᱞᱮᱫ ᱠᱟᱱᱟ᱾ ᱟᱨᱮ ᱧᱩ ᱦᱚᱪᱚ ᱞᱮᱫᱮ ᱛᱟᱦᱮᱸᱫ᱾ ᱥᱟᱨᱮᱡ ᱛᱮᱫ ᱫᱚ ᱜᱚᱴᱟ ᱟᱹᱛᱩ ᱡᱟᱠᱟᱛ ᱦᱚᱲ ᱜᱮᱠᱚ ᱧᱩ ᱦᱟᱹᱴᱤᱧ ᱞᱮᱫᱟ᱾ ᱩᱱ ᱚᱠᱛᱚ ᱚᱱᱮ ᱚᱱᱟ ᱱᱤᱢ ᱫᱟᱜ ᱢᱟᱹᱰᱤ ᱫᱚ ᱧᱩ ᱞᱟᱦᱟ ᱨᱮᱠᱚ ᱵᱚᱸᱜᱟ ᱞᱮᱫ ᱛᱟᱦᱮᱸ ᱠᱟᱱᱟ᱾ ᱚᱱᱟᱛᱮ ᱚᱱᱟ ᱫᱚ ᱱᱤᱛ ᱦᱟᱹᱵᱤᱡ ᱦᱚᱸ ᱵᱚᱸᱜᱟ ᱫᱟᱠᱟ ᱜᱮᱠᱚ ᱢᱮᱛᱟᱜᱼᱟ᱾ ᱚᱱᱟ ᱫᱤᱥᱟᱹ ᱠᱟᱛᱮ ᱜᱮ ᱦᱟᱯᱲᱟᱢ ᱠᱚᱠᱚ ᱛᱷᱩᱛᱤ ᱟᱠᱟᱫᱟ᱾